ᱡᱚᱦᱟᱨ ᱜᱮ ᱛᱟᱵᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱛᱚ ᱟᱥᱟᱭ ᱫᱟᱹᱧ ᱢᱚᱡᱽ ᱜᱮ ᱦᱮᱱᱟᱜ ᱯᱮ ᱡᱟᱹᱱᱤᱡ ᱟᱨ ᱢᱚᱡᱽ ᱵᱚᱱ ᱛᱟᱦᱮᱱᱟ ᱠᱷᱟᱡ ᱜᱮ᱾ ᱛᱚ ᱟᱹᱰᱤ ᱢᱚᱡᱽ ᱥᱟᱱᱛᱟᱲᱤ ᱯᱨᱳᱢᱳ ᱵᱷᱤᱰᱤᱭᱳ ᱛᱮᱧ ᱦᱮᱡ ᱥᱮᱴᱮᱨ ᱠᱟᱱᱟ, ᱡᱟᱦᱟᱸ ᱫᱚ ᱟᱹᱰᱤ ᱥᱟᱹᱨᱤ ᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ᱾ ᱟᱨ ᱟᱹᱰᱤ ᱡᱚᱢᱠᱟᱣ ᱜᱮ ᱵᱷᱤᱰᱤᱭᱳ ᱫᱚ ᱦᱩᱭ ᱠᱟᱱᱟ, ᱪᱮᱫᱟᱜ ᱥᱮ ᱟᱹᱰᱤ ᱠᱚᱢᱮᱰᱤ ᱧᱚᱜ ᱠᱚ ᱮᱠᱴᱤᱝ ᱠᱟᱜ ᱛᱟᱵᱚᱱᱟ᱾ ᱛᱚ ᱱᱚᱣᱟ ᱤᱭᱠᱷᱟᱹᱛᱮ ᱟᱹᱰᱤ ᱡᱚᱵᱚᱨᱡᱚᱥᱛ ᱜᱮ ᱦᱩᱭᱩᱜᱼᱟ, ᱟᱨ ᱮᱠᱴᱤᱝ ᱡᱩᱫᱤ ᱢᱚᱡᱽ ᱛᱟᱦᱮᱱᱟ ᱛᱚ ᱵᱷᱤᱰᱤᱭᱳ ᱧᱮᱞ ᱨᱮᱦᱚᱸ ᱢᱚᱡᱽ ᱜᱮ ᱟᱹᱭᱠᱟᱹᱜᱼᱟ, ᱦᱮᱸ ᱥᱮ ᱵᱟᱝ? ᱛᱚ ᱚᱱᱠᱟ ᱜᱮ ᱟᱹᱰᱤ ᱢᱚᱡᱽ ᱥᱟᱱᱛᱟᱲᱤ ᱯᱨᱳᱢᱳ ᱵᱷᱤᱰᱤᱭᱳ ᱛᱮᱧ ᱦᱮᱡ ᱥᱮᱴᱮᱨ ᱠᱟᱱᱟ, ᱡᱟᱦᱟᱸ ᱫᱚ ᱟᱹᱰᱤ ᱞᱚᱜᱚᱱ ᱦᱟᱸᱜ ᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ᱾ ᱛᱚ ᱚᱱᱟᱜᱮ ᱯᱩᱨᱟᱹ ᱰᱤᱴᱮᱞᱥ ᱛᱮᱧ ᱞᱟᱹᱭ ᱟᱵᱚᱱᱟ, ᱦᱤᱨᱳ ᱦᱤᱨᱳᱭᱤᱱ ᱠᱚ ᱪᱤᱞᱤ ᱠᱚ ᱠᱟᱹᱢᱤ ᱠᱟᱫᱟ, ᱚᱱᱟ ᱭᱩᱴᱩᱵᱽ ᱪᱮᱱᱮᱞ ᱛᱤᱥ ᱠᱚ ᱟᱹᱜᱩᱭ ᱛᱟᱵᱚᱱᱟ, ᱢᱟᱱᱮ ᱯᱷᱩᱞ ᱵᱷᱤᱰᱤᱭᱳ᱾ ᱛᱚ ᱚᱱᱟ ᱠᱚ ᱯᱩᱨᱟᱹ ᱰᱤᱴᱮᱞᱥ ᱛᱮᱧ ᱞᱟᱹᱭ ᱟᱵᱚᱱᱟ᱾ ᱛᱚ ᱵᱮᱜᱚᱨ ᱵᱟᱝ ᱵᱤᱞᱚᱢ ᱠᱟᱛᱮ ᱮᱦᱚᱵ ᱠᱷᱚᱱ ᱢᱩᱪᱟᱹᱫ ᱫᱷᱟᱹᱨᱤᱡ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ, ᱯᱩᱨᱟᱹ ᱢᱚᱡᱽ ᱛᱮᱧ ᱞᱟᱹᱭ ᱟᱵᱚᱱᱟ᱾ ᱛᱚ ᱫᱮᱞᱟ ᱛᱚᱵᱮ ᱵᱮᱜᱚᱨ ᱵᱟᱝ ᱵᱤᱞᱚᱢ ᱠᱟᱛᱮ ᱚᱱᱟ ᱵᱷᱤᱰᱤᱭᱳ ᱠᱞᱤᱯ ᱱᱟᱥᱮ ᱵᱚᱱ ᱧᱮᱞ ᱠᱟᱛᱟ ᱵᱚᱱ ᱜᱮ᱾ ᱡᱷᱟᱠᱟᱥ ᱡᱷᱟᱠᱟᱥ ᱮᱞᱵᱟᱢ ᱟᱨ ᱨᱤᱞ ᱵᱷᱤᱰᱤᱭᱳᱧ ᱵᱮᱱᱟᱣᱮᱫ ᱠᱟᱱ᱾ ᱠᱮᱢᱮᱨᱟ ᱵᱟᱞᱟᱭ ᱢᱤᱛᱟᱹᱧ ᱠᱟᱱᱟ, ᱞᱮᱯᱷᱴ ᱨᱟᱭᱤᱴ ᱟᱜᱮ ᱯᱤᱪᱷᱮ ᱛᱷᱚᱲᱟ ᱴᱷᱤᱠ ᱛᱟᱢ᱾ ᱥᱟᱹᱨᱫᱤ ᱨᱤᱞ ᱵᱮᱱᱟᱣ ᱥᱚᱢᱚᱭ ᱢᱤᱛᱟᱹᱧ ᱠᱟᱱᱟᱭ ᱠᱟᱴ ᱠᱟᱴ᱾ ᱥᱟᱹᱨᱫᱤ ᱨᱤᱞ ᱵᱮᱱᱟᱣ ᱥᱚᱢᱚᱭ ᱢᱤᱛᱟᱹᱧ ᱠᱟᱱᱟᱭ ᱠᱟᱴ ᱠᱟᱴ᱾ ᱚᱠᱚᱭ ᱱᱟ ᱚᱠᱚᱭ? ᱩᱱᱤ ᱠᱮᱢᱮᱨᱟ ᱵᱟᱞᱟ ᱥᱟᱸᱜᱟᱛ, ᱩᱱᱤ ᱠᱮᱢᱮᱨᱟ ᱵᱟᱞᱟ ᱥᱟᱸᱜᱟᱛ᱾ ᱛᱚ ᱜᱟᱛᱮ ᱠᱚ, ᱡᱟᱦᱟᱸ ᱮᱦᱚᱵ ᱛᱚᱨᱟ ᱱᱤᱛᱚᱜ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱡᱚᱢᱠᱟᱣ ᱠᱟᱱᱟ ᱟᱨ ᱟᱹᱰᱤ ᱢᱚᱡᱽ ᱠᱤᱱ ᱮᱠᱴᱤᱝ ᱮᱫᱟ᱾ ᱛᱚ ᱚᱱᱟ ᱵᱷᱤᱰᱤᱭᱳ ᱨᱮ ᱧᱩᱛᱩᱢ ᱫᱚᱠᱚ ᱫᱚᱦᱚ ᱠᱟᱫᱟ ᱱᱟ ᱠᱮᱢᱮᱨᱟ ᱵᱟᱞᱟ ᱥᱟᱸᱜᱟᱛ, ᱟᱨ ᱥᱤᱝᱜᱟᱨ ᱫᱚ ᱠᱟᱱ ᱛᱟᱵᱚᱱᱟ ᱥᱟᱶᱛᱮ ᱢᱮᱦᱮᱱᱛᱟ ᱥᱚᱨᱮᱱ ᱥᱟᱶᱛᱮ ᱱᱚᱢᱤᱛᱟ ᱠᱤᱥᱠᱩ, ᱡᱟᱦᱟᱸ ᱫᱚ ᱵᱟᱨ ᱦᱚᱲ ᱛᱮᱠᱤᱱ ᱥᱮᱨᱮᱧ ᱠᱟᱫᱟ᱾ ᱟᱨ ᱯᱷᱤᱢᱮᱞ ᱥᱤᱝᱜᱟᱨ ᱫᱚ ᱱᱚᱢᱤᱛᱟ ᱠᱤᱥᱠᱩ ᱠᱟᱱᱟ, ᱡᱟᱦᱟᱸ ᱫᱚ ᱟᱹᱰᱤ ᱢᱚᱡᱽ ᱥᱮᱨᱮᱧ ᱠᱚ ᱟᱸᱡᱚᱢ ᱵᱟᱲᱟᱜ ᱛᱟᱭᱟ, ᱦᱮᱸ ᱥᱮ ᱵᱟᱝ? ᱟᱨ ᱢᱤᱭᱩᱡᱤᱠ ᱫᱚ ᱮᱢ ᱠᱟᱫᱟ ᱱᱚᱣᱟ ᱰᱤᱡᱮ ᱚᱵᱤᱱᱟᱥ ᱢᱟᱨᱟᱱᱰᱤ, ᱟᱨ ᱥᱟᱶᱛᱮ ᱞᱤᱨᱤᱠᱥ ᱫᱚ ᱥᱟᱡᱟᱣ ᱠᱟᱫᱟ ᱞᱟᱹᱛᱯᱤᱥ ᱠᱤᱥᱠᱩ, ᱟᱨ ᱥᱮᱨᱮᱧ ᱫᱚᱠᱚ ᱨᱮᱠᱚᱨᱰ ᱦᱚᱪᱚ ᱠᱟᱫᱟ ᱱᱚᱣᱟ ᱰᱤᱡᱮ ᱚᱵᱤᱱᱟᱥ ᱢᱟᱨᱟᱱᱰᱤ᱾ ᱟᱨ ᱢᱤᱭᱩᱡᱤᱠ ᱞᱮᱵᱮᱞ ᱫᱚ ᱢᱮᱱᱟᱜ ᱛᱟᱵᱚᱱᱟ ᱥᱟᱱᱛᱷᱟᱞᱤ ᱴᱤᱭᱩᱱ ᱠᱟᱱ ᱛᱟᱵᱚᱱᱟ, ᱡᱟᱦᱟᱸ ᱫᱚ ᱵᱟᱲᱟᱭ ᱜᱮᱭᱟᱵᱚᱱ ᱢᱤᱫᱴᱮᱡ ᱪᱮᱱᱮᱞ ᱧᱩᱛᱩᱢ ᱠᱟᱱᱟ ᱥᱟᱱᱛᱷᱟᱞᱤ ᱴᱤᱭᱩᱱ᱾ ᱛᱚ ᱟᱹᱰᱤ ᱢᱚᱡᱽ ᱢᱚᱡᱽ ᱱᱤᱭᱟᱹ ᱨᱮ ᱵᱷᱤᱰᱤᱭᱳ ᱠᱚ ᱦᱤᱡᱩᱜ ᱛᱟᱭᱟ, ᱟᱨ ᱟᱹᱰᱤ ᱢᱚᱡᱽ ᱜᱮ ᱱᱩᱭ ᱢᱤᱭᱩᱡᱤᱠ ᱞᱮᱵᱮᱞ ᱨᱮ ᱢᱮᱱᱟᱭ ᱛᱟᱵᱚᱱᱟ, ᱴᱷᱤᱠ ᱜᱮᱭᱟ᱾ ᱟᱨ ᱦᱤᱨᱳ ᱟᱨ ᱦᱤᱨᱳᱭᱤᱱ ᱫᱚ ᱢᱮᱱᱟᱜ ᱠᱚ ᱛᱟᱵᱚᱱᱟ ᱴᱩᱭᱞᱟᱹ ᱥᱟᱹᱫᱷᱩ ᱵᱟᱵᱟ, ᱡᱟᱦᱟᱸ ᱫᱚᱵᱚᱱ ᱵᱟᱲᱟᱭ ᱜᱮᱭᱟ ᱟᱵᱚᱨᱮᱱ ᱯᱨᱚᱫᱤᱯ ᱫᱟᱫᱟ, ᱟᱨ ᱥᱟᱶᱛᱮ ᱯᱟᱢᱯᱟ ᱢᱩᱨᱢᱩ ᱢᱮᱱᱟᱭ ᱛᱟᱵᱚᱱᱟ, ᱟᱨ ᱰᱟᱭᱨᱮᱠᱴᱚᱨ ᱫᱚ ᱠᱟᱱ ᱛᱟᱵᱚᱱᱟ ᱠᱮᱢᱮᱨᱟ ᱵᱟᱞᱟ ᱥᱟᱸᱜᱟᱛ ᱜᱮ, ᱥᱟᱶᱛᱮ ᱥᱩᱥᱢᱤᱛᱟ ᱢᱟᱨᱟᱱᱰᱤ ᱠᱟᱱ ᱛᱟᱵᱚᱱᱟᱭ, ᱟᱨ ᱠᱳᱨᱤᱭᱳᱜᱨᱟᱯᱷᱟᱨ ᱡᱟᱦᱟᱸᱭ ᱫᱚ ᱰᱟᱱᱥ ᱥᱴᱮᱯ ᱠᱚᱭ ᱪᱮᱫ ᱠᱚᱣᱟ ᱩᱱᱤ ᱫᱚ ᱠᱟᱱ ᱛᱟᱵᱚᱱᱟ ᱥᱩᱢᱤᱛᱨᱟ ᱢᱟᱨᱟᱱᱰᱤ, ᱟᱨ ᱥᱟᱶᱛᱮ ᱠᱟᱱ ᱛᱟᱵᱚᱱᱟ, ᱟᱨ ᱰᱟᱱᱥ ᱠᱟᱱ ᱛᱟᱵᱚᱱᱟ ᱱᱤᱭᱟᱹ ᱫᱚ ᱦᱤᱨᱳ ᱵᱚᱭᱮᱥ ᱠᱷᱚᱡ, ᱟᱨ ᱰᱚᱵ ᱥᱟᱶᱛᱮ ᱮᱰᱤᱴ ᱠᱟᱱ ᱛᱟᱵᱚᱱᱟ ᱠᱮᱢᱮᱨᱟ ᱵᱟᱞᱟ ᱥᱟᱸᱜᱟᱛ, ᱟᱨ ᱵᱟᱲᱟᱭ ᱜᱮᱭᱟ ᱟᱹᱰᱤ ᱢᱚᱡᱽ ᱱᱤᱭᱟᱹ ᱫᱚ ᱚᱞ ᱨᱟᱣᱩᱱᱰ ᱵᱟᱞᱟ ᱠᱟᱱᱟ᱾ ᱯᱨᱚᱰᱟᱠᱥᱚᱱ ᱠᱟᱱᱟ ᱵᱟᱹᱫᱩ ᱢᱟᱨᱟᱱᱰᱤ, ᱟᱨ ᱱᱤᱭᱟᱹ ᱫᱚ ᱟᱹᱰᱤ ᱴᱟᱴᱠᱟ ᱦᱟᱸᱜ ᱞᱚᱜᱚᱱ ᱜᱮᱠᱚ ᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ, ᱥᱟᱱᱛᱷᱟᱞᱤ ᱴᱤᱭᱩᱱ ᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ ᱦᱟᱸᱜ᱾ ᱛᱚ ᱡᱚᱢᱠᱟᱣ ᱫᱚ ᱟᱹᱰᱤ ᱡᱚᱢᱠᱟᱣ ᱜᱮ ᱦᱩᱭ ᱠᱟᱱᱟ, ᱪᱮᱫᱟᱜ ᱥᱮ ᱟᱹᱰᱤ ᱢᱚᱡᱽ ᱠᱚᱢᱮᱰᱤ ᱫᱷᱟᱨᱟ ᱵᱷᱤᱰᱤᱭᱳ ᱦᱩᱭ ᱠᱟᱱᱟ᱾ ᱛᱚ ᱡᱟᱹᱨᱩᱲ ᱦᱟᱸᱜ ᱯᱮ ᱠᱩᱥᱤᱭᱟᱜ ᱜᱮᱭᱟ᱾ ᱛᱚ ᱱᱤᱭᱟᱹ ᱨᱮᱭᱟᱜ ᱰᱤᱥᱠᱨᱤᱯᱥᱚᱱ ᱞᱟᱛᱟᱨ ᱨᱮ ᱞᱤᱝᱠ ᱢᱮᱱᱟᱜᱼᱟ, ᱞᱤᱝᱠ ᱨᱮ ᱠᱞᱤᱠ ᱠᱟᱛᱮ ᱯᱮ ᱧᱮᱞ ᱫᱟᱲᱮᱭᱟᱜᱼᱟ᱾ ᱡᱟᱦᱟᱸ ᱫᱚ ᱱᱤᱛᱚᱜ ᱫᱚ ᱯᱨᱳᱢᱳ ᱯᱷᱤᱞᱦᱟᱞ ᱫᱚ ᱢᱮᱱᱟᱜᱼᱟ ᱦᱟᱸᱜ᱾ ᱛᱚ ᱟᱹᱰᱤ ᱞᱚᱜᱚᱱ ᱜᱮ ᱦᱟᱸᱜ ᱯᱷᱩᱞ ᱵᱷᱤᱰᱤᱭᱳ ᱠᱚ ᱟᱹᱜᱩᱭ ᱛᱟᱵᱚᱱᱟ᱾ ᱛᱚ ᱛᱟᱺᱜᱤ ᱛᱟᱲᱟᱜ ᱨᱮ ᱛᱟᱦᱮᱸ ᱦᱩᱭᱩᱜ ᱛᱟᱯᱮᱭᱟ, ᱡᱟᱹᱥᱛᱤ ᱫᱚ ᱵᱟᱝ ᱨᱮᱦᱚᱸ ᱟᱨ 3-4 ᱫᱤᱱ ᱠᱷᱟᱡ ᱜᱮ ᱱᱤᱭᱟᱹ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ᱾ ᱛᱚ ᱜᱟᱛᱮ ᱠᱚ, ᱥᱟᱱᱛᱷᱟᱞᱤ ᱴᱤᱭᱩᱱ ᱭᱩᱴᱩᱵᱽ ᱪᱮᱱᱮᱞ ᱦᱟᱸᱜ ᱡᱟᱹᱨᱩᱲ ᱥᱟᱵᱥᱠᱨᱟᱭᱤᱵ ᱠᱟᱛᱟᱵᱚᱱ ᱯᱮ᱾ ᱰᱤᱥᱠᱨᱤᱯᱥᱚᱱ ᱞᱟᱛᱟᱨ ᱨᱮ ᱱᱤᱭᱟᱹ ᱦᱟᱸᱜ ᱞᱤᱝᱠ ᱛᱟᱦᱮᱱᱟ, ᱞᱤᱝᱠ ᱨᱮ ᱠᱞᱤᱠ ᱠᱟᱛᱮ ᱯᱮ ᱧᱮᱞ ᱫᱟᱲᱮᱭᱟᱜᱼᱟ ᱦᱟᱸᱜ ᱱᱟᱣᱟ ᱵᱷᱤᱰᱤᱭᱳ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱩᱱᱟᱹᱜ ᱢᱟᱨᱟᱝ ᱜᱮ ᱛᱟᱦᱮᱱᱟ᱾ ᱪᱮᱱᱮᱞ ᱯᱮ ᱱᱟᱣᱟ ᱠᱷᱟᱡ ᱫᱚ ᱥᱟᱵᱥᱠᱨᱟᱭᱤᱵ ᱠᱟᱛᱟᱵᱚᱱ ᱯᱮ, ᱱᱚᱝᱠᱟ ᱜᱮ ᱱᱟᱣᱟ ᱱᱟᱣᱟ ᱥᱟᱱᱛᱷᱟᱞᱤ ᱯᱨᱳᱢᱳ ᱵᱷᱤᱰᱤᱭᱳ ᱧᱟᱢ ᱞᱟᱹᱜᱤᱫ ᱛᱮ᱾ ᱛᱚ ᱵᱷᱤᱰᱤᱭᱳ ᱫᱚ ᱱᱤᱱᱟᱹᱜ ᱢᱟᱨᱟᱝ ᱜᱮ ᱛᱟᱦᱮᱸ ᱠᱟᱱᱟ᱾ ᱢᱟ ᱛᱚᱵᱮ ᱡᱚᱛᱚ ᱠᱚ ᱢᱩᱪᱟᱹᱫ ᱨᱮ ᱡᱚᱦᱟᱨ ᱟᱨ ᱵᱟᱭ᱾ ᱠᱮᱢᱨᱟ ᱣᱟᱞᱟ ᱥᱟᱸᱜᱟᱛ, ᱠᱮᱢᱨᱟ ᱣᱟᱞᱟ ᱥᱟᱸᱜᱟᱛ᱾